ᱤᱱᱰᱤᱭᱟ ᱨᱮᱱ ᱯᱨᱮᱥᱤᱰᱮᱱᱴ ᱫᱨᱚᱯᱚᱫᱤ ᱢᱩᱨᱢᱩ ᱥᱟᱨᱤᱱᱟᱢ ᱫᱤᱥᱚᱢ ᱨᱮᱱᱟᱜ ᱯᱮᱨᱟᱢᱟᱨᱤᱵᱳ ᱨᱮ ᱯᱨᱮᱥᱤᱰᱮᱱᱥᱤᱭᱟᱞ ᱯᱮᱞᱮᱥ ᱪᱟᱞᱟᱣ ᱞᱮᱱᱟᱭ᱾ ᱚᱸᱰᱮ ᱦᱚᱸ ᱟᱹᱰᱤ ᱥᱚᱢᱢᱟᱱ ᱥᱟᱞᱟᱜ ᱠᱚ ᱥᱟᱹᱜᱩᱱ ᱫᱟᱨᱟᱢ ᱞᱮᱫᱮᱭᱟ ᱚᱱᱟ ᱫᱤᱥᱚᱢ ᱨᱮᱱ ᱯᱨᱮᱥᱤᱰᱮᱱᱴ ᱪᱚᱱᱫᱨᱤᱠᱟ ᱯᱨᱚᱥᱟᱫᱽ ᱥᱟᱱᱛᱳᱠᱷᱤ ᱯᱟᱦᱴᱟ ᱠᱷᱚᱱ᱾ ᱦᱮᱞᱛᱷ, ᱮᱜᱽᱨᱤᱠᱟᱞᱪᱟᱨ ᱥᱚᱢᱮᱛ ᱟᱭᱢᱟ ᱥᱟᱛᱟᱢ ᱤᱫᱤ ᱠᱟᱛᱮ ᱵᱟᱱᱟᱨ ᱫᱤᱥᱚᱢ ᱢᱩᱫᱽᱨᱮ ᱢᱮᱢᱳᱨᱮᱱᱰᱟᱢ ᱚᱯᱷ ᱟᱱᱰᱟᱨᱥᱴᱮᱱᱰᱤᱝ ᱦᱚᱸ ᱦᱩᱭᱮᱱᱟ᱾ ᱥᱴᱮᱢᱯ ᱨᱮᱱᱟᱜ ᱥᱯᱮᱥᱟᱞ ᱠᱟᱵᱷᱟᱨ ᱟᱛᱮ ᱢᱟᱹᱱ ᱦᱚᱸᱠᱚ ᱪᱟᱞ ᱟᱫᱮᱭᱟ ᱫᱨᱚᱯᱚᱫᱤ ᱢᱩᱨᱢᱩ᱾ ᱤᱱᱰᱤᱭᱟᱥ ᱮᱢᱟᱨᱡᱮᱱᱥᱤ ᱚᱯᱷ ᱢᱮᱰᱤᱥᱤᱱ ᱞᱮᱠᱟᱛᱮ ᱫᱨᱚᱯᱚᱫᱤ ᱢᱩᱨᱢᱩ ᱦᱚᱸ ᱢᱮᱰᱤᱥᱤᱱ ᱨᱮᱱᱟᱜ ᱵᱚᱠᱥ ᱪᱟᱞ ᱠᱟᱛᱮ ᱥᱟᱨᱤᱱᱟᱢ ᱨᱮᱱ ᱯᱨᱮᱥᱤᱰᱮᱱᱴ ᱢᱟᱹᱱ ᱮ ᱪᱟᱞ ᱟᱫᱮᱭᱟ᱾ Grand Order of the Chain of the Yellow Star से नवाजा जाना मेरे लिए बड़ी सम्मान की बात है। ये सम्मान न केवल मेरे लिए, बल्कि भारत के उन 140 करोड़ से अधिक लोगों के लिए भी अत्यधिक महत्वपूर्ण महत्व रखता है, जिसका मैं प्रतिनिधित्व करती हूँ। मैं ये सम्मान भारतीय सूरीनाम समुदाय की उन पीढ़ियों को भी समर्पित करती हूँ, जिन्होंने हमारे दोनों देशों के बीच मातृत्व संबंधों को समृद्ध करने में महत्वपूर्ण भूमिका निभाए हैं। राष्ट्रपति संतोखी जी ने अक्सर उल्लेख किया करते हैं, मेरे देश में सर्वोच्च पद तक आरोहण की मेरी यात्रा महिलाओं के लिए प्रेरणा का ᱥᱟᱨᱤᱱᱟᱢ ᱫᱤᱥᱚᱢᱮ ᱪᱟᱞᱟᱣ ᱟᱠᱟᱱᱟᱭ ᱤᱱᱰᱤᱭᱟ ᱨᱮᱱ ᱯᱨᱮᱥᱤᱰᱮᱱᱴ ᱫᱨᱚᱯᱚᱫᱤ ᱢᱩᱨᱢᱩ᱾ 4 ᱠᱷᱚᱱ 6 ᱢᱟᱹᱦᱤᱛ ᱫᱷᱟᱹᱵᱤᱡ, ᱢᱮᱱᱫᱚ ᱛᱮᱦᱮᱧ ᱜᱮ ᱢᱩᱪᱟᱹᱫ ᱢᱟᱦᱟ ᱠᱟᱱᱟ ᱚᱱᱟ ᱥᱚᱯᱷᱚᱨ ᱨᱮᱭᱟᱜ᱾ ᱟᱨ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱞᱟᱭᱤᱵᱷ ᱡᱚᱯᱲᱟᱣ ᱢᱮᱱᱟᱜ ᱟᱠᱟᱫᱮᱭᱟ ᱥᱟᱡᱮᱱ ᱦᱟᱸᱥᱫᱟ᱾ ᱮᱱᱠᱷᱟᱱ ᱥᱟᱡᱮᱱ, ᱫᱨᱚᱯᱚᱫᱤ ᱢᱩᱨᱢᱩ ᱪᱟᱞᱟᱣ ᱟᱠᱟᱱᱟᱭ ᱥᱟᱨᱤᱱᱟᱢ ᱫᱤᱥᱚᱢ ᱛᱮ, ᱱᱚᱣᱟ ᱜᱮ ᱫᱤᱥᱚᱢ ᱯᱷᱩᱨᱜᱟᱹᱞ ᱛᱟᱭᱚᱢ ᱱᱚᱣᱟ ᱜᱮ ᱡᱟᱦᱟᱸᱭ ᱯᱳᱭᱞᱳ ᱚᱱᱠᱟ ᱫᱤᱥᱚᱢ ᱨᱮᱱ ᱨᱟᱥᱴᱨᱚᱯᱚᱛᱤ ᱥᱟᱨᱤᱱᱟᱢ ᱫᱤᱥᱚᱢ ᱠᱚ ᱪᱟᱞᱟᱣ ᱟᱠᱟᱱᱟ᱾ ᱮᱱᱠᱷᱟᱱ ᱱᱚᱣᱟ ᱵᱟᱵᱚᱫ ᱛᱮ ᱟᱨ ᱪᱮᱫ ᱠᱷᱚᱵᱚᱨ ᱠᱚ ᱢᱮᱱᱟᱜ ᱟᱠᱟᱫᱟ ᱥᱟᱡᱮᱱ? ᱫᱤᱥᱚᱢ ᱨᱮᱱ ᱨᱟᱥᱴᱨᱚᱯᱚᱛᱤ ᱢᱟᱹᱱ ᱫᱨᱚᱯᱚᱫᱤ ᱢᱩᱨᱢᱩ 4 ᱡᱩᱱ ᱠᱷᱚᱱ 6 ᱡᱩᱱ ᱟᱢᱮᱨᱤᱠᱟ ᱨᱮᱭᱟᱜ ᱡᱟᱦᱟᱸ ᱥᱟᱨᱤᱱᱟᱢ ᱢᱮᱱᱟᱜ ᱟᱠᱟᱫᱟ, ᱚᱱᱟ ᱥᱚᱯᱷᱚᱨ ᱨᱮ ᱩᱱᱤ ᱛᱤᱦᱤᱧ ᱚᱸᱰᱮ ᱜᱮ ᱢᱮᱱᱟᱭ ᱟᱠᱟᱫᱮᱭᱟ᱾ ᱚᱸᱰᱮ ᱡᱷᱚᱛᱚ ᱠᱷᱚᱱ ᱢᱟᱲᱟᱝ ᱢᱟᱹᱱ ᱡᱟᱦᱟᱸ ᱢᱮᱱᱟᱜ ᱟᱠᱟᱫᱟ, ᱡᱷᱚᱛᱚ ᱠᱷᱚᱱ ᱢᱟᱲᱟᱝ ᱢᱟᱹᱱ ᱩᱱᱤᱭ ᱧᱟᱢ ᱟᱠᱟᱫᱟ᱾ ᱚᱱᱟ ᱥᱟᱶ ᱥᱟᱶᱛᱮ ᱚᱸᱰᱮ ᱟᱹᱰᱤᱜᱟᱱ ᱥᱟᱛᱟᱢ ᱤᱫᱤ ᱠᱟᱛᱮ ᱜᱟᱞᱚᱪ ᱠᱚᱦᱚᱸᱭ ᱜᱟᱞᱚᱪ ᱟᱠᱷᱲᱟ ᱟᱠᱟᱫᱟ, ᱥᱮ ᱚᱱᱟ ᱢᱟᱹᱱ, ᱡᱟᱦᱟᱸ ᱢᱟᱹᱱ ᱢᱮᱱᱟᱜ ᱟᱠᱟᱫᱟ ᱫᱨᱳᱯᱚᱫᱤ ᱢᱩᱨᱢᱩᱣᱟᱜ, ᱚᱱᱟ ᱢᱟᱹᱱ ᱧᱟᱢ ᱠᱟᱛᱮ ᱫᱨᱳᱯᱚᱫᱤ ᱢᱩᱨᱢᱩᱭ ᱞᱟᱹᱭ ᱟᱠᱟᱫᱟ, ᱱᱤᱭᱟᱹ ᱢᱟᱹᱱ ᱫᱚ ᱥᱩᱫᱷᱩ ᱤᱧ ᱮᱠᱞᱟ ᱞᱟᱹᱜᱤᱫ ᱫᱚ ᱵᱟᱝ ᱠᱟᱱᱟ, ᱱᱤᱭᱟᱹ ᱢᱟᱹᱱ ᱫᱚ ᱦᱩᱭᱩᱜ ᱠᱟᱱᱟ ᱜᱚᱴᱟ ᱫᱤᱥᱚᱢ ᱨᱮᱱ ᱢᱟᱹᱱᱢᱤ ᱠᱚ ᱞᱟᱹᱜᱤᱫ ᱱᱤᱭᱟᱹ ᱢᱟᱹᱱ ᱫᱚ ᱠᱟᱱᱟ᱾ ᱥᱟᱶ ᱥᱟᱶᱛᱮ ᱛᱮᱦᱮᱧ ᱚᱸᱰᱮ ᱠᱷᱚᱱ ᱡᱟᱦᱟᱸ ᱥᱚᱯᱷᱚᱨᱮ ᱪᱟᱞᱟᱜᱼᱟ, ᱚᱱᱟ ᱫᱚ ᱦᱩᱭᱩᱜ ᱠᱟᱱᱟ ᱤᱭᱩᱨᱳᱯ ᱨᱮᱭᱟᱜ ᱡᱟᱦᱟᱸ ᱥᱟᱨᱵᱤᱭᱟ ᱡᱟᱦᱟᱸ ᱢᱮᱱᱟᱜ ᱟᱠᱟᱫᱟ, ᱚᱱᱟ ᱥᱚᱯᱷᱚᱨᱮ ᱥᱮᱱᱚᱜᱼᱟ᱾ ᱚᱸᱰᱮ ᱥᱮᱱ ᱠᱟᱛᱮ ᱟᱹᱰᱤᱜᱟᱱ ᱥᱟᱛᱟᱢ ᱤᱫᱤ ᱠᱟᱛᱮ ᱨᱟᱥᱴᱨᱚᱯᱚᱛᱤ ᱥᱟᱞᱟᱜ ᱮ ᱜᱟᱞᱚᱪᱟ᱾ ᱟᱭᱢᱟ ᱥᱟᱨᱦᱟᱣ ᱥᱟᱭᱚᱱ᱾ ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱯᱨᱮᱥᱤᱰᱮᱱᱴ ᱫᱨᱳᱯᱚᱫᱤ ᱢᱩᱨᱢᱩ ᱛᱮᱦᱮᱧ ᱩᱱᱤᱭᱟᱜ ᱢᱩᱪᱟᱹᱫ ᱢᱟᱦᱟ ᱠᱟᱱ ᱛᱟᱭᱟ ᱱᱚᱣᱟ ᱥᱟᱨᱤᱱᱟᱢ ᱥᱚᱯᱷᱚᱨ ᱨᱮᱱᱟᱜ᱾ ᱟᱨ ᱵᱟᱲᱟᱭ ᱧᱟᱢᱮᱱᱟ, ᱥᱟᱡᱮᱱ ᱴᱷᱮᱱ ᱠᱷᱚᱱ ᱵᱟᱲᱟᱭ ᱧᱟᱢᱮᱱᱟ ᱡᱮ ᱦᱟᱭᱮᱥᱴ ᱚᱱᱚᱨ, ᱢᱮᱱᱫᱚ ᱚᱱᱟ ᱫᱤᱥᱚᱢ ᱨᱮᱱᱟᱜ ᱡᱷᱚᱛᱚ ᱠᱷᱚᱱ ᱢᱟᱨᱟᱝ ᱥᱤᱨᱯᱟᱹ ᱮᱢᱟᱫᱮᱭᱟ ᱠᱚ ᱫᱨᱳᱯᱚᱫᱤ ᱢᱩᱨᱢᱩ᱾ ᱟᱨ ᱚᱱᱟ ᱯᱚᱨᱮ ᱜᱮ ᱜᱟᱯᱟ ᱥᱮᱴᱮᱨᱚᱜ ᱟᱭ ᱥᱟᱨᱵᱤᱭᱟ ᱫᱤᱥᱚᱢ ᱛᱮ᱾ ᱚᱸᱰᱮ ᱨᱮᱱ ᱯᱨᱮᱥᱤᱰᱮᱱᱴ ᱡᱟᱦᱟᱸᱭ ᱢᱮᱱᱟᱜ ᱠᱟᱫᱮᱭᱟ, ᱩᱱᱤ ᱥᱟᱞᱟᱜ ᱦᱚᱸ ᱟᱭᱢᱟ ᱥᱟᱛᱟᱢ ᱤᱫᱤ ᱠᱟᱛᱮ ᱪᱟᱨᱪᱟᱭ ᱞᱟᱹᱜᱤᱫ ᱟᱭ᱾ ᱟᱨ ᱚᱱᱟ ᱯᱚᱨᱮ ᱜᱮ ᱫᱤᱥᱚᱢᱮ ᱨᱩᱣᱟᱹᱲᱟᱭ ᱫᱨᱳᱯᱚᱫᱤ ᱢᱩᱨᱢᱩ᱾